ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱢᱮᱱᱟᱜ ᱯᱮᱭᱟ ᱥᱟᱱᱛᱟᱞ ᱥᱚᱢᱟᱡᱽ ᱤᱭᱩᱴᱤᱭᱩᱵ ᱪᱮᱱᱮᱞ ᱨᱮ᱾ ᱛᱮᱦᱮᱧ ᱵᱚᱱ ᱜᱟᱞᱚᱪ ᱜᱚᱴᱟᱭᱟ ᱵᱚᱸᱜᱟ ᱤᱫᱤ ᱠᱟᱛᱮ᱾ ᱦᱮᱸ, ᱟᱵᱚᱣᱟᱜ ᱡᱟᱦᱟᱸ ᱵᱚᱸᱜᱟ ᱢᱮᱱᱟᱜᱼᱟ, ᱚᱱᱟ ᱠᱚ ᱵᱚᱸᱜᱟ ᱤᱫᱤ ᱠᱟᱛᱮ ᱵᱚᱱ ᱜᱟᱞᱢᱟᱨᱟᱣᱟ᱾ ᱟᱨ ᱚᱠᱚᱭ ᱠᱚᱫᱚ ᱠᱚ ᱥᱚᱨᱦᱟᱭᱮᱱᱟ ᱟᱨ ᱚᱠᱚᱭ ᱠᱚᱫᱚ ᱵᱟᱠᱚ ᱥᱚᱨᱦᱟᱭ ᱟᱠᱟᱱᱟ᱾ ᱮᱱᱠᱷᱟᱱ ᱚᱠᱚᱭ ᱠᱚᱠᱚ ᱥᱚᱨᱦᱟᱭᱮᱱ ᱠᱷᱟᱱ ᱩᱱᱠᱩ ᱫᱚ ᱪᱮᱫ ᱞᱮᱠᱟ ᱠᱚ ᱥᱚᱨᱦᱟᱭᱮᱱᱟ, ᱟᱨ ᱚᱠᱚᱭ ᱠᱚ ᱵᱟᱠᱚ ᱥᱚᱨᱦᱟᱭ ᱟᱠᱟᱱ ᱠᱷᱟᱡ ᱩᱱᱠᱩ ᱠᱚᱫᱚ ᱛᱤᱥ ᱠᱚᱛᱮ ᱠᱚ ᱥᱚᱨᱦᱟᱭᱚᱜᱼᱟ ᱟᱨ ᱪᱮᱫ ᱞᱮᱠᱟᱱ ᱥᱚᱢᱚᱭ ᱚᱠᱛᱚ ᱨᱮᱠᱚ ᱥᱚᱨᱦᱟᱭᱚᱜᱼᱟ, ᱚᱱᱟ ᱠᱚᱵᱚᱱ ᱜᱟᱞᱚᱪ ᱜᱚᱴᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱮᱱᱠᱷᱟᱱ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱜᱮ ᱟᱯᱮ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ᱾ ᱤᱱᱟᱹᱠᱷᱟᱱ ᱴᱷᱤᱠ ᱴᱷᱟᱠ ᱯᱮ ᱵᱩᱡᱷᱟᱹᱣ ᱫᱟᱲᱮ ᱛᱟᱵᱚᱱᱟ ᱡᱮ ᱟᱵᱚᱣᱟᱜ ᱱᱚᱣᱟ ᱥᱚᱨᱦᱟᱭ ᱡᱮ ᱢᱮᱱᱟᱜ, ᱥᱮ ᱱᱚᱣᱟ ᱵᱚᱸᱜᱟ ᱡᱮ ᱢᱮᱱᱟᱜ, ᱛᱤᱱᱟᱹᱜ ᱜᱟᱱ ᱵᱚᱸᱜᱟᱣᱟ, ᱟᱨ ᱥᱚᱨᱦᱟᱭ ᱡᱮ ᱢᱮᱱᱟᱜ, ᱟᱵᱚ ᱱᱚᱝᱠᱟ ᱠᱮᱞᱮᱱᱰᱟᱨ ᱨᱮ ᱵᱟᱨ ᱞᱮᱠᱟᱛᱮ ᱪᱮᱫᱟᱜ ᱦᱟᱹᱴᱤᱧ ᱢᱮᱱᱟᱜᱼᱟ᱾ ᱫᱮᱞᱟ ᱛᱟᱦᱞᱮ ᱵᱚᱱ ᱵᱟᱰᱟᱭ ᱠᱟᱜ ᱞᱮᱜᱮ ᱱᱚᱣᱟ ᱤᱫᱤ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱫᱚ᱾ ᱛᱟᱦᱞᱮ ᱫᱮᱞᱟ ᱵᱚᱱ ᱵᱟᱰᱟᱭ ᱠᱟᱜ ᱞᱮᱜᱮ ᱵᱚᱸᱜᱟ᱾ ᱵᱚᱸᱜᱟ ᱢᱮᱱ ᱞᱮᱠᱷᱟᱱ ᱜᱮ ᱟᱯᱮ ᱫᱚ ᱯᱟᱞᱮᱱ ᱯᱮ ᱵᱩᱡᱷᱟᱹᱣ ᱧᱟᱢ ᱠᱮᱫᱟ ᱡᱮ ᱦᱟᱯᱲᱟᱢ ᱵᱚᱸᱜᱟ, ᱡᱟᱦᱮᱨ ᱛᱷᱟᱱ ᱵᱚᱸᱜᱟ, ᱢᱟᱹᱡᱷᱤ ᱛᱷᱟᱱ ᱵᱚᱸᱜᱟ ᱟᱨ ᱢᱟᱨᱟᱝ ᱵᱩᱨᱩ ᱵᱚᱸᱜᱟ ᱠᱚᱣᱟᱜ᱾ ᱦᱮᱸ, ᱤᱧᱦᱚᱸ ᱟᱯᱮ ᱞᱮᱠᱟ ᱜᱮ ᱠᱚᱱᱯᱷᱤᱭᱩᱡᱚᱱ ᱠᱟᱛᱮ ᱤᱧ ᱟᱹᱭᱠᱟᱹᱣ ᱧᱚᱜ ᱮᱫ ᱠᱟᱱ ᱛᱟᱦᱮᱱᱚᱜᱼᱟ, ᱟᱨ ᱵᱚᱸᱜᱟ ᱠᱟᱛᱷᱟ ᱢᱮᱱ ᱞᱮᱠᱷᱟᱱ ᱜᱮ ᱫᱮᱵᱟ ᱥᱮᱵᱟ ᱵᱚᱸᱜᱟ ᱜᱤᱧ ᱵᱩᱡᱷᱟᱹᱣ ᱧᱟᱢᱮᱫ ᱠᱟᱱ ᱛᱟᱦᱮᱱᱚᱜᱼᱟ᱾ ᱢᱮᱱᱠᱷᱟᱱ ᱤᱧ ᱡᱚᱠᱷᱚᱱ ᱱᱟᱥᱮᱭᱟᱜ ᱟᱵᱚᱣᱟᱜ ᱠᱮᱞᱮᱱᱰᱟᱨ ᱤᱫᱤ ᱠᱟᱛᱮ ᱱᱟᱥᱮᱭᱟᱜ ᱤᱧ ᱥᱴᱟᱰᱤ ᱧᱚᱜ ᱮᱱᱟ, ᱚᱞᱚᱜ ᱯᱟᱲᱦᱟᱣ ᱧᱚᱜ ᱮᱱᱟᱹᱧ, ᱯᱟᱲᱦᱟᱣ ᱧᱚᱜ ᱮᱱᱟᱹᱧ, ᱩᱱ ᱚᱠᱛᱮ ᱜᱤᱧ ᱵᱩᱡᱷᱟᱹᱣ ᱧᱟᱢ ᱠᱮᱫᱟ, ᱠᱚᱱᱯᱷᱤᱭᱩᱡᱚᱱ ᱦᱚᱸᱧ ᱟᱹᱭᱠᱟᱹᱣ ᱠᱮᱫᱟ ᱟᱨ ᱠᱚᱱᱯᱷᱤᱭᱩᱡᱚᱱ ᱥᱚᱸᱜᱮ ᱥᱚᱸᱜᱮ ᱛᱮᱦᱚᱸ ᱪᱟᱵᱟᱭᱮᱱ ᱛᱤᱧᱟ᱾ ᱡᱮ ᱡᱟᱦᱟᱸ ᱟᱵᱚ ᱥᱮᱨᱢᱟ ᱥᱮᱨᱢᱟ ᱵᱚᱱ ᱢᱮᱱᱮᱫ ᱠᱟᱱ, ᱢᱤᱫ ᱥᱮᱨᱢᱟ, ᱵᱟᱨ ᱥᱮᱨᱢᱟ, ᱯᱮ ᱥᱮᱨᱢᱟ, ᱱᱚᱝᱠᱟ ᱡᱟᱦᱟᱸ ᱥᱮᱨᱢᱟ ᱠᱟᱛᱷᱟ ᱵᱚᱱ ᱢᱮᱱᱮᱫ ᱠᱟᱱ, ᱱᱚᱣᱟ ᱫᱚ 12 ᱵᱚᱸᱜᱟ ᱨᱮ ᱢᱤᱫ ᱥᱮᱨᱢᱟ ᱦᱩᱭᱩᱜᱚᱜ ᱠᱟᱱᱟ᱾ 12 ᱥᱮᱨᱢᱟ ᱨᱮ ᱢᱤᱫ ᱵᱚᱸᱜᱟ, ᱢᱤᱫ ᱥᱮᱨᱢᱟ ᱦᱩᱭᱩᱜᱚᱜ ᱠᱟᱱᱟ᱾ ᱛᱟᱦᱞᱮ ᱵᱟᱝᱞᱟ ᱛᱮ ᱟᱯᱮ ᱵᱩᱡᱷᱟᱹᱣ ᱦᱚᱪᱚ ᱯᱮ ᱞᱟᱹᱜᱤᱫ ᱤᱧ ᱢᱮᱱᱟ ᱱᱟᱥᱮᱭᱟᱜ, ᱡᱟᱦᱟᱸ ᱫᱚ 12ᱴᱤ ᱢᱟᱥ ᱨᱮ ᱥᱮ 12ᱴᱤ ᱢᱟᱹᱦᱱᱟᱹ ᱨᱮ ᱢᱤᱫ ᱵᱚᱪᱷᱚᱨ᱾ ᱢᱟᱹᱦᱱᱟᱹ ᱠᱷᱟᱡ ᱫᱚ ᱢᱚᱡᱽ ᱵᱚᱱ ᱵᱩᱡᱷᱟᱹᱣ ᱫᱟᱲᱮᱭᱟᱜᱼᱟ, ᱡᱚᱛᱚ ᱵᱚᱱ ᱵᱩᱡᱷᱟᱹᱣ ᱫᱟᱲᱮᱭᱟᱜᱼᱟ, ᱦᱤᱱᱫᱤ ᱵᱟᱞᱟ, ᱩᱲᱤᱭᱟᱹ ᱵᱟᱞᱟ, ᱡᱚᱛᱚ ᱵᱚᱱ ᱵᱩᱡᱷᱟᱹᱣ ᱫᱟᱲᱮᱭᱟᱜᱼᱟ ᱢᱟᱹᱦᱱᱟᱹ ᱛᱮ ᱠᱷᱟᱡ ᱫᱚ᱾ ᱛᱟᱦᱞᱮ 12ᱴᱤ ᱢᱟᱹᱦᱱᱟᱹ ᱨᱮ ᱟᱵᱚ ᱢᱤᱫ ᱵᱚᱪᱷᱚᱨ ᱵᱚᱱ ᱢᱮᱛᱟᱜ ᱠᱟᱱᱟ᱾ 12ᱴᱤ ᱢᱟᱹᱦᱱᱟᱹ ᱨᱮ, ᱢᱟᱥ ᱨᱮ ᱥᱮ ᱢᱟᱹᱦᱱᱟᱹ ᱨᱮ ᱟᱵᱚ 1 ᱤᱭᱟᱨ ᱵᱚᱱ ᱢᱮᱛᱟᱜ ᱠᱟᱱᱟ᱾ ᱛᱚ ᱚᱱᱠᱟ ᱞᱮᱠᱟ ᱛᱮᱜᱮ ᱛᱮᱦᱮᱧ ᱵᱚᱱ ᱧᱮᱞ ᱞᱮᱠᱷᱟᱱ, ᱛᱮᱦᱮᱧ ᱟᱵᱚ ᱢᱮᱱᱟᱜ ᱵᱚᱱᱟ, ᱤᱝᱞᱤᱥ ᱛᱮ ᱢᱮᱱ ᱞᱮᱠᱷᱟᱱ, ᱛᱮᱦᱮᱧ ᱟᱵᱚ ᱢᱮᱱᱟᱜ ᱵᱚᱱᱟ ᱱᱚᱵᱷᱮᱢᱵᱚᱨ ᱢᱟᱹᱦᱱᱟᱹ ᱨᱮ 12 ᱛᱟᱹᱨᱤᱠᱷ ᱨᱮ᱾ ᱱᱚᱵᱷᱮᱢᱵᱚᱨ ᱢᱟᱹᱦᱱᱟᱹ ᱫᱚ ᱤᱝᱞᱤᱥ ᱛᱮᱫᱚ 11 ᱱᱚᱢᱵᱚᱨ ᱢᱟᱹᱦᱱᱟᱹ ᱠᱟᱱᱟ, ᱟᱨ 12 ᱛᱟᱹᱨᱤᱠᱷ ᱨᱮ ᱢᱮᱱᱟᱜ ᱵᱚᱱᱟ᱾ ᱛᱮᱦᱮᱧ ᱥᱟᱱᱛᱟᱞᱤ ᱛᱮ ᱚᱱᱟᱜᱮ ᱠᱮᱞᱮᱱᱰᱟᱨ ᱵᱚᱱ ᱧᱮᱞ ᱞᱮᱠᱷᱟᱱ ᱟᱨ ᱵᱚᱱ ᱯᱚᱧᱡᱤᱠᱟ ᱵᱚᱱ ᱧᱮᱞ ᱞᱮᱠᱷᱟᱱ ᱵᱚᱱ ᱧᱮᱞ ᱧᱟᱢᱟ ᱡᱮ ᱟᱵᱚ ᱫᱚ ᱥᱚᱨᱦᱟᱭ ᱵᱚᱸᱜᱟ ᱨᱮ ᱢᱮᱱᱟᱜ ᱵᱚᱱᱟ, ᱥᱚᱨᱦᱟᱭ ᱵᱚᱸᱜᱟ ᱨᱮ ᱢᱮᱱᱟᱜ ᱵᱚᱱᱟ᱾ ᱟᱨ ᱤᱝᱞᱤᱥ ᱛᱮᱫᱚ 12 ᱛᱟᱹᱨᱤᱠᱷ ᱟᱨ ᱥᱟᱱᱛᱟᱞᱤ ᱠᱮᱞᱮᱱᱰᱟᱨ ᱦᱤᱥᱟᱹᱵ ᱛᱮᱫᱚ 8 ᱛᱟᱹᱨᱤᱠᱷ᱾ 8 ᱛᱟᱹᱨᱤᱠᱷ ᱤᱨᱟᱹᱞ ᱢᱟᱦᱟ, ᱤᱨᱟᱹᱞ ᱢᱟᱦᱟ ᱠᱟᱱᱟ᱾ ᱟᱨ ᱱᱚᱣᱟ ᱪᱮᱫ ᱞᱮᱠᱟ 12 ᱱᱚᱵᱷᱮᱢᱵᱚᱨ 2021 ᱠᱟᱱᱟ, ᱚᱱᱠᱟ ᱜᱮ ᱡᱩᱫᱤ ᱵᱚᱱ ᱧᱮᱞ ᱞᱮᱠᱷᱟᱱ ᱥᱟᱱᱛᱟᱞᱤ ᱨᱮᱭᱟᱜ ᱠᱮᱞᱮᱱᱰᱟᱨ, ᱛᱟᱦᱚᱞᱮ ᱫᱚ 8 ᱥᱚᱦᱨᱟᱭ ᱵᱚᱸᱜᱟ 4521 ᱵᱚᱪᱷᱚᱨ᱾ ᱢᱟᱱᱮ ᱱᱩᱠᱩᱣᱟᱜ ᱫᱚ 2021 ᱵᱚᱪᱷᱚᱨ, ᱟᱵᱚᱣᱟᱜ ᱫᱚ ᱚᱱᱟ ᱠᱷᱚᱱ ᱰᱚᱵᱚᱞ ᱜᱮᱭᱟ, ᱢᱟᱱᱮ 4521 ᱵᱚᱪᱷᱚᱨ᱾ ᱱᱤᱭᱟᱹ ᱨᱮᱭᱟᱜ ᱠᱚᱢᱮᱱᱴ ᱧᱮᱧᱮᱞ ᱞᱟᱹᱜᱤᱫ ᱟᱹᱰᱤ ᱟᱸᱴ ᱩᱛᱤ ᱥᱩᱛᱤᱧ ᱟᱹᱭᱠᱟᱹᱣᱮᱫᱼᱟ ᱟᱯᱮᱭᱟᱜ ᱠᱚᱢᱮᱱᱴ ᱧᱮᱞ ᱞᱟᱹᱜᱤᱫ ᱛᱮ᱾ ᱟᱯᱮ ᱠᱚᱢᱮᱱᱴ ᱟᱹᱧ ᱯᱮ ᱟᱨ ᱟᱯᱮᱭᱟᱜ ᱱᱚᱣᱟ ᱠᱚᱢᱮᱱᱴ ᱤᱧ ᱧᱮᱞᱟ ᱡᱮ ᱟᱵᱚᱣᱟᱜ ᱥᱟᱞ 4521 ᱥᱟᱞ ᱟᱨ ᱤᱝᱨᱮᱡᱤ ᱛᱮ 2021 ᱥᱟᱞ, ᱦᱮᱸ, ᱱᱤᱭᱟᱹ ᱪᱮᱛᱟᱱ ᱨᱮ ᱯᱟᱨᱛᱷᱚᱠᱠᱚ ᱪᱮᱫ ᱟᱨ ᱪᱮᱫ ᱞᱮᱠᱟ ᱢᱮᱱᱟᱜᱼᱟ, ᱞᱟᱦᱟ ᱛᱟᱭᱱᱚᱢ ᱟᱯᱮ ᱠᱚᱢᱮᱱᱴ ᱠᱟᱛᱮ ᱤᱧ ᱵᱟᱰᱟᱭ ᱦᱚᱪᱚᱧ ᱯᱮ᱾ ᱤᱱᱟᱹ ᱠᱷᱟᱱ ᱟᱨ ᱟᱯᱮᱭᱟᱜ ᱠᱚᱢᱮᱱᱴ ᱟᱨᱦᱚᱸ ᱮᱴᱟᱜ ᱦᱚᱲ ᱠᱚ ᱧᱮᱞᱟ, ᱟᱯᱮ ᱠᱚᱢᱮᱱᱴ ᱯᱮ᱾ ᱛᱟᱦᱚᱞᱮ ᱟᱯᱮ ᱯᱮ ᱵᱩᱡᱷᱟᱹᱣ ᱠᱮᱫᱟ ᱡᱮ ᱵᱚᱸᱜᱟ ᱫᱚ ᱪᱮᱫ ᱠᱟᱱᱟ, ᱡᱮ 12 ᱵᱚᱸᱜᱟ ᱨᱮ ᱢᱤᱫ ᱥᱮᱨᱢᱟ ᱦᱩᱭᱩᱜ ᱠᱟᱱᱟ᱾ ᱟᱨ ᱚᱱᱠᱟ ᱞᱮᱠᱟ ᱛᱮᱜᱮ ᱱᱤᱛᱚᱜ ᱥᱚᱨᱦᱟᱭ ᱵᱚᱸᱜᱟ ᱢᱮᱱᱟᱜ ᱵᱚᱱᱟ, ᱚᱱᱟ ᱞᱟᱦᱟᱨᱮ ᱫᱟᱸᱥᱟᱭ ᱵᱚᱸᱜᱟ ᱛᱟᱦᱮᱸ ᱠᱟᱱᱟ, ᱡᱟᱦᱟᱸ ᱫᱟᱸᱥᱟᱭ ᱵᱚᱸᱜᱟ ᱨᱮᱠᱚ ᱫᱮᱵᱤᱭᱮᱱᱟ ᱠᱚ, ᱦᱤᱱᱫᱩ ᱠᱚᱫᱚ ᱠᱟᱹᱞᱤᱭᱮᱱᱟ ᱠᱚ, ᱟᱠᱚᱣᱟᱜ ᱯᱚᱨᱚᱵᱽ ᱠᱚ ᱢᱟᱱᱟᱣ ᱠᱮᱫᱟ ᱠᱚ ᱫᱟᱸᱥᱟᱭ ᱵᱚᱸᱜᱟ ᱨᱮᱫᱚ, ᱟᱨ ᱟᱵᱚᱨᱮᱱ ᱦᱚᱲ ᱠᱚ ᱫᱟᱸᱥᱟᱭᱮᱱᱟ ᱠᱚ᱾ ᱚᱱᱠᱟᱜᱮ ᱱᱤᱛᱚᱜ ᱥᱚᱨᱦᱟᱭ ᱵᱚᱸᱜᱟ ᱦᱤᱡᱩᱜ ᱠᱟᱱ ᱫᱚ ᱟᱜᱷᱟᱲ ᱵᱚᱸᱜᱟ, ᱤᱱᱟᱹ ᱯᱚᱨᱮ ᱯᱩᱥ ᱵᱚᱸᱜᱟ᱾ ᱯᱩᱥ ᱵᱚᱸᱜᱟ ᱨᱮᱫᱚ ᱟᱵᱚᱣᱟᱜ ᱢᱩᱪᱟᱹᱫ ᱵᱚᱸᱜᱟ ᱠᱟᱱᱟ, ᱢᱟᱱᱮ ᱢᱩᱪᱟᱹᱫ ᱢᱟᱹᱦᱱᱟᱹ ᱠᱟᱱᱟ᱾ ᱛᱟᱦᱚᱞᱮ ᱯᱨᱚᱛᱮᱠ ᱢᱟᱹᱦᱱᱟᱹ ᱨᱮᱭᱟᱜ ᱜᱮ ᱤᱧ ᱟᱯᱰᱮᱴ ᱤᱧ ᱞᱟᱹᱭ ᱤᱫᱤᱭᱟᱯᱮᱭᱟ᱾ ᱟᱯᱮ ᱱᱚᱣᱟ ᱤᱧᱟᱹᱜ ᱞᱟᱹᱭ ᱤᱫᱤ ᱨᱮᱭᱟᱜ ᱟᱯᱰᱮᱴ, ᱢᱟᱹᱦᱱᱟᱹ ᱢᱟᱹᱦᱱᱟᱹ ᱟᱯᱰᱮᱴ ᱞᱟᱹᱭ ᱤᱫᱤ ᱨᱮᱭᱟᱜ ᱚᱱᱟ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱤᱧ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱥᱚᱨᱦᱟᱭ ᱵᱚᱸᱜᱟ ᱨᱮ ᱪᱮᱫ ᱠᱚ ᱪᱮᱫ ᱠᱚᱵᱚᱱ ᱪᱮᱠᱟᱭᱟ, ᱚᱱᱟ ᱵᱚᱱ ᱵᱟᱰᱟᱭ ᱠᱟᱜ ᱞᱮᱜᱮ᱾ ᱟᱨ ᱥᱚᱨᱦᱟᱭ ᱱᱤᱛ ᱦᱚᱸᱵᱚᱱ ᱥᱚᱨᱦᱟᱭᱚᱜᱼᱟ, ᱚᱱᱟ ᱨᱮᱭᱟᱜ ᱠᱮᱞᱮᱱᱰᱟᱨ ᱨᱮ ᱢᱮᱱᱟᱜᱼᱟ, ᱥᱠᱨᱤᱱᱥᱚᱴ ᱦᱚᱸᱯᱮ ᱧᱮᱞ ᱧᱟᱢᱮᱫ ᱠᱟᱱ ᱜᱮᱭᱟ, ᱟᱨ ᱤᱧ ᱦᱚᱸ ᱟᱯᱮᱧ ᱞᱟᱹᱭ ᱟᱯᱮ ᱠᱟᱱᱟ᱾ ᱡᱟᱦᱟᱸ ᱠᱚ ᱥᱚᱨᱦᱟᱭᱮᱱ ᱛᱟᱵᱚᱱᱟ, ᱩᱱᱠᱩ ᱠᱚᱫᱚ ᱥᱚᱨᱦᱟᱭ ᱵᱚᱸᱜᱟ ᱨᱮᱭᱟᱜ ᱯᱩᱭᱞᱩ ᱫᱤᱱ ᱦᱤᱞᱳᱜ ᱠᱷᱚᱱ ᱜᱮᱠᱚ ᱥᱚᱨᱦᱟᱭᱮᱱᱟ᱾ ᱮᱠᱫᱚᱢ ᱯᱩᱭᱞᱩ ᱫᱤᱱ ᱦᱤᱞᱳᱜ ᱜᱮᱠᱚ ᱥᱚᱨᱦᱟᱭᱮᱱᱟ᱾ ᱧᱮᱞ ᱯᱮ, ᱞᱟᱛᱟᱨ ᱨᱮ ᱱᱟᱦᱟᱜ ᱢᱮᱱᱟᱜᱼᱟ ᱡᱟᱦᱟᱸ ᱫᱚ ᱧᱩᱛᱩᱢᱟᱱ ᱢᱟᱦᱟ ᱥᱮ ᱵᱟᱝ ᱯᱚᱨᱚᱵᱽ ᱠᱚ ᱟᱨ ᱢᱟᱦᱟ, ᱱᱚᱝᱠᱟᱱᱟᱜ ᱠᱟᱛᱷᱟ ᱠᱚ ᱢᱮᱱᱟᱜᱼᱟ᱾ ᱱᱚᱜᱼᱚᱭ ᱧᱮᱞ ᱢᱮ, ᱯᱩᱭᱞᱩ ᱡᱟᱦᱟᱸ ᱥᱚᱦᱨᱟᱭ ᱵᱚᱸᱜᱟ ᱢᱮᱱᱟᱜᱼᱟ, ᱚᱱᱟ ᱯᱩᱭᱞᱩ ᱥᱚᱦᱨᱟᱭ ᱵᱚᱸᱜᱟ ᱵᱟᱝᱞᱟ ᱛᱮᱫᱚ, ᱤᱝᱨᱮᱡᱤ ᱛᱮᱫᱚ 5 ᱱᱚᱵᱷᱮᱢᱵᱚᱨ ᱦᱤᱞᱳᱜ ᱠᱚ ᱥᱚᱨᱦᱟᱭᱮᱱ ᱛᱟᱵᱚᱱᱟ᱾ ᱟᱨ ᱠᱷᱩᱱᱴᱟᱹᱣ ᱠᱚ ᱟᱜᱽᱨᱟ ᱵᱟᱜᱽᱨᱟ ᱦᱩᱭᱱᱟ᱾ ᱟᱨ ᱚᱱᱟ ᱢᱩᱪᱟᱹᱫ ᱨᱮ ᱦᱤᱡᱩᱜ ᱛᱟᱵᱚᱱ ᱯᱮ, ᱱᱚᱰᱮ ᱧᱮᱞ ᱯᱮ ᱱᱟᱦᱟᱜ ᱟᱨᱦᱚᱸ 15 ᱱᱚᱵᱷᱮᱢᱵᱚᱨ, ᱢᱟᱱᱮ 15 ᱱᱚᱵᱷᱮᱢᱵᱚᱨ ᱢᱟᱱᱮ 11 ᱥᱚᱨᱦᱟᱭ ᱵᱚᱸᱜᱟ, 11 ᱥᱚᱨᱦᱟᱭ ᱵᱚᱸᱜᱟ ᱨᱮ ᱵᱤᱨᱥᱟᱹ ᱢᱩᱱᱰᱟᱹᱣᱟᱜ ᱡᱟᱱᱟᱢ ᱢᱟᱦᱟ ᱠᱟᱱᱟ᱾ ᱟᱨ ᱚᱱᱟ ᱥᱚᱸᱜᱮ ᱥᱚᱸᱜᱮ ᱛᱮ ᱡᱷᱟᱲᱠᱷᱚᱸᱰ ᱯᱚᱱᱚᱛ ᱦᱚᱸ ᱵᱮᱱᱟᱣ ᱞᱮᱱᱟ ᱱᱤᱱᱟᱹ ᱦᱤᱞᱳᱜ ᱜᱮ᱾ ᱤᱱᱟᱹ ᱛᱟᱭᱱᱚᱢ ᱧᱮᱞ ᱛᱟᱵᱚᱱ ᱯᱮ ᱡᱟᱦᱟᱸ ᱫᱚ ᱟᱨᱦᱚᱸ ᱢᱤᱫᱴᱮᱱ ᱥᱚᱦᱨᱟᱭ ᱨᱮᱭᱟᱜ ᱡᱟᱦᱟᱸ ᱢᱮᱱᱟᱜᱼᱟ, 19 ᱱᱚᱵᱷᱮᱢᱵᱚᱨ, 15 ᱡᱟᱦᱟᱸ ᱫᱚ ᱟᱵᱚᱣᱟᱜ ᱚᱱᱟ ᱫᱚ ᱠᱩᱱᱟᱹᱢᱤ ᱥᱚᱨᱦᱟᱭ, ᱚᱱᱟ ᱫᱚ ᱠᱩᱱᱟᱹᱢᱤ ᱨᱮᱵᱚ ᱥᱚᱨᱦᱟᱭᱚᱜᱼᱟ, ᱥᱚᱨᱦᱟᱭ ᱵᱚᱸᱜᱟ ᱨᱮᱜᱮ ᱠᱩᱱᱟᱹᱢᱤ ᱥᱚᱨᱦᱟᱭ ᱨᱮ 19 ᱱᱚᱵᱷᱮᱢᱵᱚᱨ ᱟᱨ 15 ᱟᱵᱚᱣᱟᱜ ᱥᱚᱨᱦᱟᱭ ᱵᱚᱸᱜᱟ ᱨᱮ᱾ ᱚᱱᱟ ᱟᱨ ᱩᱱ ᱦᱤᱞᱳᱜ ᱞᱩᱜᱩ ᱵᱩᱨᱩ ᱵᱚᱸᱜᱟ ᱦᱚᱸᱠᱚ ᱵᱚᱸᱜᱟᱭᱟᱠᱚ, ᱡᱟᱦᱟᱸ ᱞᱩᱜᱩ ᱵᱩᱨᱩ ᱢᱮᱱᱟᱜᱼᱟ, ᱟᱨ ᱩᱱᱤ ᱵᱩᱨᱩ ᱵᱚᱸᱜᱟ ᱧᱩᱛᱩᱢ ᱛᱮ ᱩᱱ ᱦᱤᱞᱳᱜ ᱠᱚ ᱞᱩᱜᱩ ᱵᱩᱨᱩ ᱦᱚᱸᱠᱚ ᱵᱚᱸᱜᱟᱭ ᱛᱟᱵᱚᱱᱟ᱾ ᱟᱨ ᱟᱵᱚ ᱡᱟᱦᱟᱸᱭ ᱡᱟᱦᱟᱸᱭ ᱠᱚ ᱟᱵᱚ ᱢᱩᱞᱩᱜ ᱨᱮ, ᱥᱚᱨᱦᱟᱭ ᱢᱩᱞᱩᱜ ᱨᱮ ᱵᱟᱠᱚ ᱥᱚᱨᱦᱟᱭ ᱟᱠᱟᱱ ᱛᱟᱵᱚᱱᱟ, ᱩᱱᱠᱩ ᱠᱚᱫᱚ ᱟᱯᱮ 19 ᱱᱚᱵᱷᱮᱢᱵᱚᱨ ᱟᱨ ᱥᱚᱨᱦᱟᱭ ᱵᱚᱸᱜᱟ 15 ᱢᱟᱦᱟ ᱨᱮ ᱟᱯᱮ ᱫᱚ ᱥᱚᱨᱦᱟᱭᱚᱜ ᱛᱟᱵᱚᱱ ᱯᱮ᱾ ᱟᱨ ᱱᱤᱭᱟᱹ ᱵᱟᱨᱭᱟ ᱨᱮᱜᱮ ᱟᱵᱚ ᱥᱚᱨᱦᱟᱭ ᱪᱟᱵᱟᱭ ᱛᱟᱵᱚᱱ ᱯᱮ, ᱟᱨ ᱤᱱᱟᱹ ᱠᱷᱟᱱ ᱢᱚᱪᱚᱜᱚᱜᱼᱟ᱾ ᱱᱚᱜᱼᱚᱭ ᱵᱟᱨᱭᱟ ᱫᱤᱱ ᱨᱮ ᱥᱚᱨᱦᱟᱭ ᱢᱟᱱᱟᱣ, ᱱᱚᱣᱟ ᱫᱚ ᱠᱤᱱᱛᱩ ᱢᱤᱫ ᱥᱮᱫ ᱞᱮᱠᱟᱛᱮ ᱵᱚᱱ ᱧᱮᱞ ᱞᱮᱠᱷᱟᱱ ᱟᱹᱰᱤ ᱟᱸᱴ ᱵᱟᱝ ᱴᱷᱤᱠᱟ, ᱢᱮᱱᱠᱷᱟᱱ ᱱᱚᱣᱟ ᱞᱟᱹᱜᱤᱫ ᱚᱠᱚᱭ ᱢᱤᱫ ᱫᱤᱱ ᱛᱮᱭ ᱥᱚᱨᱦᱟᱭ ᱦᱚᱪᱚ ᱵᱚᱱᱟ, ᱚᱱᱟ ᱫᱚ ᱵᱤᱪᱟᱹᱨ ᱞᱮᱠᱷᱟᱱ ᱟᱹᱰᱤ ᱟᱸᱴ ᱜᱮ ᱢᱩᱥᱠᱤᱞ ᱨᱮ ᱵᱩᱡᱷᱟᱹᱣ ᱜᱚᱫᱚᱜ ᱠᱟᱱᱟ᱾ ᱛᱚᱵᱮ ᱱᱚᱜᱼᱚᱭ ᱠᱮᱞᱮᱱᱰᱟᱨ ᱡᱟᱦᱟᱸ ᱵᱚᱱ ᱧᱮᱞᱮᱫ ᱠᱟᱱ, ᱱᱤᱭᱟᱹ ᱠᱮᱞᱮᱱᱰᱟᱨ ᱚᱱᱩᱡᱟᱭᱤ ᱛᱮᱜᱮ ᱡᱩᱫᱤ ᱵᱚᱱ ᱠᱚᱨᱟᱣ ᱞᱮᱠᱷᱟᱱ, ᱛᱟᱦᱚᱞᱮ ᱠᱷᱟᱱ ᱜᱮ ᱟᱹᱰᱤ ᱟᱸᱴ ᱥᱚᱞᱦᱮᱜᱼᱟ᱾ ᱡᱚᱛᱚ ᱢᱟᱹᱡᱷᱤ ᱵᱟᱵᱟ ᱜᱮ, ᱡᱚᱛᱚ ᱟᱛᱳ ᱨᱮᱱ ᱠᱚᱜᱮ ᱡᱩᱫᱤ ᱠᱚ ᱢᱮᱱ ᱞᱮᱠᱷᱟᱱ, ᱠᱮᱞᱮᱱᱰᱟᱨ ᱨᱮ ᱚᱠᱟᱴᱟᱜ ᱥᱚᱨᱦᱟᱭ ᱚᱞ ᱢᱮᱱᱟᱜᱼᱟ, ᱚᱱᱟᱴᱟᱜ ᱥᱚᱨᱦᱟᱭ ᱛᱮᱜᱮ ᱵᱚᱱ ᱥᱚᱨᱦᱟᱭᱚᱜᱼᱟ᱾ ᱤᱱᱟᱹ ᱠᱷᱟᱱ ᱱᱤᱭᱟᱹ ᱦᱟᱞᱚᱛ ᱨᱮ ᱡᱮ ᱥᱚᱨᱦᱟᱭ ᱵᱚᱸᱜᱟ ᱨᱮᱭᱟᱜ ᱢᱩᱞᱩᱜ ᱨᱮ ᱢᱤᱫᱴᱮᱱ ᱠᱚ ᱥᱚᱨᱦᱟᱭ ᱫᱟᱲᱮᱭᱟᱜᱼᱟ ᱟᱨ ᱠᱩᱱᱟᱹᱢᱤ ᱨᱮ ᱢᱤᱫᱴᱮᱱ ᱠᱚ ᱥᱚᱨᱦᱟᱭ ᱫᱟᱲᱮᱭᱟᱜᱼᱟ᱾ ᱡᱩᱫᱤ ᱡᱚᱛᱚ ᱥᱟᱱᱛᱟᱲ ᱜᱮ ᱥᱮ ᱫᱤᱥᱚᱢ ᱨᱮᱱ ᱡᱮ ᱟᱵᱚ ᱥᱚᱨᱦᱟᱭ ᱵᱚᱸᱜᱟ ᱨᱮ ᱵᱟᱨ ᱫᱷᱚᱢ ᱜᱮᱵᱚᱱ ᱥᱚᱨᱦᱟᱭᱚᱜᱼᱟ, ᱛᱟᱦᱚᱞᱮ ᱠᱷᱟᱱ ᱟᱵᱚ ᱢᱤᱫ ᱫᱤᱱ ᱵᱚᱱ ᱥᱚᱨᱦᱟᱭ ᱫᱟᱲᱮᱭᱟᱜᱼᱟ, ᱚᱱᱟ ᱦᱚᱸ ᱟᱹᱰᱤ ᱩᱥᱟᱹᱨᱟ ᱵᱚᱱ ᱠᱩᱨᱩᱢᱩᱴᱩ ᱜᱚᱫ ᱫᱟᱲᱮᱭᱟᱜᱼᱟ᱾ ᱚᱱᱟ ᱠᱮᱞᱮᱱᱰᱟᱨ ᱵᱚᱱ ᱯᱟᱸᱡᱟ ᱞᱮᱠᱷᱟᱱ ᱜᱮ ᱟᱵᱚ ᱥᱚᱢᱵᱷᱚᱵ ᱦᱮᱱᱟᱜ ᱛᱟᱵᱚᱱᱟ ᱡᱮ ᱢᱤᱫ ᱫᱤᱱ ᱨᱮ ᱥᱚᱨᱦᱟᱭᱚᱜ ᱨᱮᱭᱟᱜ᱾ ᱚᱱᱟ ᱞᱟᱹᱜᱤᱫ ᱫᱚ ᱢᱤᱫᱴᱮᱱ ᱜᱮ ᱜᱩᱨᱩ, ᱡᱟᱦᱟᱸ ᱫᱚ ᱠᱮᱞᱮᱱᱰᱟᱨ, ᱥᱟᱱᱛᱟᱞᱤ ᱠᱮᱞᱮᱱᱰᱟᱨ ᱢᱮᱱᱟᱜᱼᱟ᱾ ᱛᱟᱦᱚᱞᱮ ᱠᱷᱟᱱ ᱱᱚᱜᱼᱚᱭ ᱠᱮᱞᱮᱱᱰᱟᱨ ᱵᱮᱯᱟᱨ ᱛᱮ ᱡᱟᱦᱟᱸ ᱫᱚ ᱤᱧ ᱟᱯᱮᱧ ᱞᱟᱹᱭᱟᱫ ᱯᱮ ᱛᱟᱵᱚᱱᱟ, ᱟᱨ ᱢᱤᱫ ᱫᱤᱱ ᱛᱮ ᱡᱟᱛᱮ ᱟᱵᱚᱣᱟᱜ ᱥᱚᱨᱦᱟᱭ ᱦᱩᱭᱩᱜ, ᱜᱚᱴᱟ ᱫᱤᱥᱚᱢ, ᱜᱚᱴᱟ ᱫᱷᱟᱹᱨᱛᱤ, ᱜᱚᱴᱟ ᱫᱷᱟᱹᱨᱛᱤ ᱡᱟᱭᱦᱳᱠ ᱪᱮᱫ ᱞᱮᱠᱟ ᱫᱤᱠᱩ ᱠᱚᱣᱟᱜ ᱯᱚᱨᱚᱵᱽ ᱠᱚ ᱦᱩᱭᱩᱜᱚᱜ ᱠᱟᱱᱟ, ᱢᱤᱫ ᱞᱮᱛᱟᱲ ᱛᱮ, ᱢᱤᱫ ᱠᱮᱞᱮᱱᱰᱟᱨ ᱞᱮᱠᱟᱛᱮ, ᱚᱱᱠᱟ ᱜᱮ ᱡᱟᱛᱮ ᱟᱵᱚᱣᱟᱜ ᱦᱚᱸ ᱢᱤᱫ ᱞᱮᱛᱟᱲ ᱜᱮ, ᱡᱟᱛᱮ ᱢᱤᱫ ᱞᱮᱠᱟ ᱛᱮᱜᱮ ᱦᱩᱭᱩᱜᱚᱜ ᱟᱨ ᱢᱤᱫ ᱫᱤᱱ ᱛᱟᱹᱨᱤᱠᱷ ᱛᱮᱜᱮ ᱦᱩᱭᱩᱜᱚᱜ, ᱡᱟᱛᱮ ᱟᱵᱚᱣᱟᱜ ᱥᱚᱨᱦᱟᱭ ᱦᱚᱸ ᱥᱮ ᱵᱟᱝ ᱵᱟᱦᱟ ᱠᱚᱦᱚᱸ᱾ ᱛᱟᱦᱞᱮ ᱚᱱᱟ ᱞᱟᱹᱜᱤᱫ ᱫᱚ ᱟᱵᱚ ᱫᱮᱞᱟ ᱵᱚᱱ ᱯᱟᱸᱡᱟᱭᱟ ᱟᱵᱚᱣᱟᱜ ᱥᱟᱱᱛᱟᱞᱤ ᱠᱮᱞᱮᱱᱰᱟᱨ᱾ ᱥᱟᱱᱛᱟᱞᱤ ᱨᱮᱭᱟᱜ ᱠᱮᱞᱮᱱᱰᱟᱨ ᱤᱧ ᱢᱟᱹᱦᱱᱟᱹ ᱢᱟᱹᱦᱱᱟᱹ ᱟᱯᱰᱮᱴ ᱤᱧ ᱫᱚᱦᱚᱭᱟ ᱥᱟᱱᱛᱟᱞ ᱥᱚᱢᱟᱡᱽ ᱤᱭᱩᱴᱤᱭᱩᱵᱽ ᱪᱮᱱᱮᱞ ᱨᱮ᱾ ᱪᱟᱸᱫᱳ ᱢᱩᱞᱩᱜᱚᱜ ᱯᱤᱪᱷᱟᱹ ᱜᱮ ᱤᱧ ᱵᱚᱸᱜᱟ ᱨᱮᱭᱟᱜ ᱟᱯᱰᱮᱴ ᱤᱧ ᱫᱚᱦᱚᱭᱟ, ᱢᱟᱱᱮ ᱯᱨᱚᱛᱮᱠ ᱢᱟᱹᱦᱱᱟᱹ ᱨᱮᱭᱟᱜ ᱜᱮ ᱢᱤᱫᱴᱟᱝ ᱟᱯᱰᱮᱴ ᱤᱧ ᱫᱚᱦᱚ ᱤᱫᱤᱭᱟ ᱢᱟᱹᱦᱱᱟᱹ ᱢᱟᱹᱦᱱᱟᱹ᱾ ᱛᱟᱦᱞᱮ ᱱᱚᱜᱼᱚ ᱱᱚᱣᱟ ᱤᱧᱟᱹᱜ ᱠᱟᱹᱢᱤ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱢᱚᱡᱽ ᱯᱮ ᱵᱩᱡᱷᱟᱹᱣᱮᱫ ᱠᱟᱱ ᱠᱷᱟᱱ ᱟᱯᱮ ᱠᱚᱢᱮᱱᱴ ᱠᱟᱛᱮ ᱟᱨ ᱞᱟᱭᱤᱠ ᱠᱟᱛᱮ ᱤᱧᱟᱹᱜ ᱢᱚᱱᱮ ᱨᱮᱭᱟᱜ ᱫᱟᱲᱮ ᱵᱟᱲᱦᱟᱣ ᱠᱟᱹᱛᱤᱧ ᱯᱮ, ᱰᱷᱮᱨ ᱠᱟᱹᱛᱤᱧ ᱯᱮ᱾ ᱟᱨ ᱱᱟᱣᱟ ᱜᱮ ᱠᱷᱟᱱ ᱯᱮ ᱟᱯᱮ ᱥᱟᱵᱥᱠᱨᱟᱭᱤᱵ ᱠᱟᱜ ᱯᱮ, ᱫᱚᱲᱦᱟ ᱛᱮ ᱟᱨᱦᱚᱸᱧ ᱢᱮᱱ ᱨᱩᱣᱟᱹᱲᱟᱜ ᱯᱮᱭᱟ, ᱟᱨ ᱰᱷᱮᱨ ᱠᱷᱚᱱ ᱰᱷᱮᱨ ᱟᱯᱮ ᱱᱤᱭᱟᱹ ᱥᱮᱭᱟᱨ ᱛᱟᱵᱚᱱ ᱯᱮ᱾ ᱤᱱᱟᱹᱜ ᱠᱷᱟᱱ ᱚᱠᱚᱭ ᱠᱚ ᱵᱟᱠᱚ ᱥᱚᱨᱦᱟᱭ ᱠᱟᱱᱟ ᱩᱱᱠᱩ ᱠᱩᱱᱟᱹᱢᱤ ᱨᱮ ᱟᱯᱮ ᱥᱚᱨᱦᱟᱭᱚᱜ ᱛᱟᱵᱚᱱ ᱯᱮ᱾ ᱢᱟ ᱛᱟᱦᱞᱮ ᱠᱩᱱᱟᱹᱢᱤ 19 ᱱᱚᱵᱷᱮᱢᱵᱚᱨ ᱟᱯᱮ ᱥᱚᱨᱦᱟᱭᱚᱜ ᱛᱟᱵᱚᱱ ᱯᱮ ᱟᱨ ᱠᱩᱥᱤ ᱨᱟᱹᱥᱠᱟᱹ ᱛᱮ ᱢᱟᱱᱟᱣ ᱛᱟᱵᱚᱱ ᱯᱮ᱾ ᱟᱨ ᱫᱮᱞᱟ ᱛᱟᱦᱞᱮ ᱛᱤᱦᱤᱧ ᱫᱚ ᱛᱤᱦᱤᱧᱟᱜ ᱵᱷᱤᱰᱤᱭᱳ ᱵᱚᱱ ᱢᱩᱪᱟᱹᱫ ᱮᱫ ᱠᱟᱱᱟ᱾ ᱢᱟ ᱮᱱᱠᱷᱟᱱ ᱵᱤᱫᱟᱹ ᱡᱚᱦᱟᱨ᱾